ᱦᱮᱞᱳ ᱜᱟᱛᱮ ᱠᱚ, ᱵᱚᱭᱦᱟ ᱠᱚ, ᱫᱟᱫᱟ ᱠᱚ, ᱫᱤᱫᱤ ᱠᱚ, ᱦᱤᱞᱤ ᱠᱚ, ᱟᱨ ᱥᱚᱸᱜᱮ ᱛᱮ ᱜᱚᱜᱚ ᱵᱟᱵᱟ ᱠᱚ, ᱟᱨ ᱥᱟᱶᱛᱮ ᱵᱚᱭᱦᱟ ᱢᱤᱥᱨᱟ ᱠᱚ᱾ ᱛᱚ ᱡᱚᱛᱚ ᱠᱚ ᱢᱟᱨᱟᱝ ᱨᱮ ᱤᱧ ᱥᱮᱫ ᱠᱷᱚᱱ ᱥᱮᱛᱟᱜ ᱡᱚᱦᱟᱨ᱾ ᱛᱚ ᱢᱤᱱᱟᱹᱧᱟ ᱚᱲᱟᱜ ᱨᱮ, ᱟᱨ ᱛᱤᱦᱤᱧ ᱫᱚ ᱫᱤᱱ ᱠᱩᱪ ᱵᱟᱹᱲᱦᱤᱭᱟᱹ ᱫᱤᱱ ᱠᱟᱱ ᱛᱟᱞᱮᱭᱟ, ᱴᱷᱤᱠ ᱜᱮᱭᱟ᱾ ᱛᱚ ᱱᱚᱜᱼᱚᱭ ᱜᱟᱞᱮ ᱜᱩᱨᱤᱡ ᱥᱟᱯᱷᱟ ᱵᱟᱲᱟᱭ ᱫᱟᱞᱮ ᱛᱤᱦᱤᱧ ᱫᱚ᱾ ᱱᱚᱜᱼᱚᱭ ᱛᱮ ᱦᱮᱸᱫᱮ ᱦᱟᱥᱟ ᱛᱮᱞᱮ ᱜᱩᱨᱤᱡ ᱥᱟᱯᱷᱟᱭ ᱫᱟᱞᱮ᱾ ᱛᱚ ᱛᱤᱱᱟᱹᱜ ᱪᱤᱠᱟᱹᱲ ᱧᱮᱞᱚᱜ ᱠᱟᱱᱟ, ᱧᱮᱞ ᱯᱮ, ᱟᱨ ᱠᱟᱯᱷᱤ ᱞᱟᱹᱴᱩ, ᱢᱚᱛᱞᱚᱵ ᱢᱟᱨᱟᱝ ᱨᱟᱪᱟ ᱠᱟᱱ ᱛᱟᱞᱮᱭᱟ᱾ ᱛᱚ ᱱᱚᱜᱼᱚᱭ ᱜᱟ ᱜᱩᱨᱤᱡ ᱥᱟᱯᱷᱟ ᱵᱟᱲᱟ ᱦᱩᱭᱩᱜ ᱠᱟᱱᱟ᱾ ᱟᱨ ᱟᱞᱮ ᱚᱲᱟᱜ ᱫᱚ ᱱᱚᱝᱠᱟ ᱨᱟᱹᱯᱩᱫ ᱨᱟᱹᱯᱩᱫ ᱚᱲᱟᱜ ᱛᱟᱞᱮ, ᱱᱟᱭᱛᱮ ᱫᱷᱟᱥᱟᱣ ᱫᱷᱟᱥᱟᱣ ᱚᱲᱟᱜ ᱢᱮᱱᱟᱜ ᱛᱟᱞᱮᱭᱟ᱾ ᱟᱨ ᱵᱟᱜᱟᱞ ᱨᱮ ᱚᱲᱟᱜ ᱨᱮ, ᱟᱨ ᱛᱮᱦᱮᱧᱟᱜ ᱥᱮᱛᱟᱜ ᱵᱮᱞᱟ ᱥᱚᱢᱚᱭ ᱠᱟᱱᱟ, ᱞᱟᱜᱽᱵᱷᱟᱜᱽ 7:30 ᱵᱟᱡᱟᱜ ᱠᱟᱱᱟ ᱭᱟ 7 ᱜᱟᱱ ᱵᱟᱡᱟᱜ ᱠᱟᱱᱟ᱾ ᱱᱤᱛᱚᱜ ᱤᱧ ᱪᱟᱞᱟᱜ ᱞᱟᱹᱜᱤᱫ ᱛᱷᱚᱲᱟ ᱥᱟ ᱞᱟᱹᱜᱤᱫ, ᱢᱚᱛᱞᱚᱵ ᱛᱷᱚᱲᱟ ᱜᱟᱱ ᱫᱟᱬᱟᱱᱤᱧ ᱪᱟᱞᱟᱜ ᱞᱟᱹᱜᱤᱫ᱾ ᱱᱚᱜᱼᱚᱭ ᱱᱚᱛᱮ ᱨᱮ ᱪᱟᱯᱟᱠᱚᱞ ᱛᱟᱞᱮ ᱵᱟᱜᱟᱞ ᱨᱮ, ᱴᱷᱤᱠ ᱜᱮᱭᱟ᱾ ᱟᱨ ᱪᱮᱫ ᱠᱚ ᱢᱮᱱᱟ, ᱥᱮᱛᱟᱜ ᱛᱚᱨᱟ ᱨᱮ ᱟᱜᱟᱨ ᱰᱟᱹᱵᱽᱨᱟᱹᱜ ᱢᱚᱱᱮ ᱠᱟᱱ ᱠᱷᱟᱡ ᱱᱚᱸᱰᱮ ᱜᱤᱧ ᱰᱟᱹᱵᱽᱨᱟᱹ ᱜᱚᱫᱚᱜ ᱠᱟᱱᱟ᱾ ᱛᱚ ᱤᱧ ᱢᱚᱸᱰᱷᱟᱜ ᱞᱟᱹᱜᱤᱫ ᱫᱟᱬᱟᱱ ᱪᱟᱞᱟᱜ ᱠᱟᱹᱱᱟᱹᱧ ᱵᱟᱹᱭᱦᱟᱹᱲ ᱥᱮᱫ ᱫᱟᱬᱟᱱ᱾ ᱠᱤᱥᱟᱹᱨᱤ ᱢᱟᱹᱥᱨᱤ ᱠᱚ ᱵᱤᱞᱤ ᱠᱟᱱ ᱛᱟᱞᱮᱭᱟ ᱥᱮ ᱵᱟᱝ ᱧᱮᱞ ᱟᱹᱜᱩᱭᱟᱹᱧ᱾ ᱛᱚ ᱱᱚᱣᱟ ᱠᱚ ᱨᱚᱲ ᱠᱟᱛᱮᱧ ᱩᱰᱩᱠ ᱮᱱᱟ ᱚᱸᱰᱮ ᱥᱚᱲᱚᱠ ᱨᱮ ᱟᱨ ᱢᱚᱸᱰᱷᱟᱣ ᱠᱟᱹᱱᱟᱹᱧ ᱫᱟᱬᱟᱱ᱾ ᱛᱚ ᱟᱞᱮᱭᱟᱜ ᱞᱳᱠᱮᱥᱚᱱ ᱫᱚ ᱠᱩᱪ ᱤᱥ ᱯᱨᱚᱠᱟᱨ ᱱᱚᱜᱼᱚᱭ ᱱᱚᱝᱠᱟ ᱢᱮᱱᱟᱜ ᱛᱟᱞᱮᱭᱟ᱾ ᱢᱟᱞᱡᱟᱞ ᱢᱮᱱᱟᱜ ᱠᱚᱣᱟ, ᱵᱚᱨᱟᱠ ᱠᱚ ᱦᱩᱭᱩᱜ ᱠᱟᱱᱟ, ᱜᱟᱹᱰᱤ ᱦᱩᱨ ᱦᱩᱨ ᱯᱟᱨᱚᱢᱚᱜ ᱠᱟᱱᱟ᱾ ᱟᱨ ᱱᱚᱜᱼᱚᱭ ᱛᱟᱠᱚ ᱚᱲᱟᱜ ᱵᱟᱲᱟ ᱠᱟᱫᱟ ᱠᱚ, ᱮᱴᱟᱜ ᱦᱚᱲᱟᱜ ᱚᱲᱟᱜ ᱠᱟᱱᱟ ᱱᱚᱣᱟ ᱫᱚ᱾ ᱡᱟᱥᱴ ᱱᱚᱣᱟ ᱥᱚᱲᱚᱠ ᱥᱟᱭᱤᱰ ᱨᱮ ᱢᱤᱫᱴᱮᱡ ᱥᱚᱰᱚᱜ ᱞᱮᱠᱟ ᱢᱮᱱᱟᱜᱼᱟ, ᱫᱟᱜ ᱞᱮᱠᱟ ᱢᱮᱱᱟᱜᱼᱟ, ᱫᱟᱜ ᱠᱚ ᱱᱚᱰᱮ ᱥᱴᱚᱠᱚᱜ ᱠᱟᱱᱟ᱾ ᱟᱨ ᱠᱩᱪ ᱱᱚᱜᱼᱚᱭ ᱱᱚᱝᱠᱟ ᱞᱳᱠᱮᱥᱚᱱ ᱢᱮᱱᱟᱜᱼᱟ᱾ ᱛᱤᱦᱤᱧᱟᱜ ᱫᱤᱱ ᱫᱚ ᱠᱩᱪ ᱱᱚᱜᱼᱚᱭ ᱱᱚᱝᱠᱟ ᱢᱮᱱᱟᱜᱼᱟ᱾ ᱪᱟᱸᱫᱚᱭ ᱨᱟᱠᱟᱵ ᱮᱱᱟ ᱠᱤᱨᱤᱧ ᱠᱤᱨᱤᱧ, ᱯᱩᱨᱩᱵ ᱥᱮᱫ ᱠᱷᱚᱱ ᱪᱟᱸᱫᱚᱭ ᱨᱟᱠᱟᱵ ᱮᱱᱟ᱾ ᱜᱟᱛᱮ ᱠᱚ ᱵᱚᱭᱦᱟ ᱠᱚ, ᱛᱮᱦᱮᱧ ᱱᱚᱜᱼᱚᱭ ᱛᱟᱨᱮ ᱦᱮᱡ ᱠᱟᱱᱟ ᱜᱷᱩᱢᱟᱹᱜ, ᱚᱱᱛᱮ ᱫᱟᱬᱟ ᱵᱟᱲᱟᱭ, ᱭᱟᱱᱤ ᱚᱲᱟᱜ ᱠᱚ ᱛᱷᱚᱲᱟ ᱜᱟᱱ ᱯᱷᱟᱨᱟᱠ ᱧᱚᱜ, ᱟᱨ ᱱᱚᱛᱮ ᱦᱚᱸ ᱚᱲᱟᱜ ᱢᱮᱱᱟᱜ ᱵᱟᱲᱟᱭ ᱜᱮᱭᱟ ᱵᱟᱨᱭᱟ ᱯᱮᱭᱟ᱾ ᱟᱨ ᱱᱚᱜᱼᱚᱭ ᱛᱟᱨᱮ ᱛᱷᱚᱲᱟ ᱜᱟᱱ, ᱪᱮᱫ ᱠᱚ ᱢᱮᱱᱟ, ᱰᱟᱸᱲ ᱞᱮᱠᱟ ᱢᱮᱱᱟᱜ ᱛᱟᱞᱮᱭᱟ, ᱫᱟᱜ ᱠᱚ ᱥᱴᱚᱠ ᱠᱟᱱ ᱛᱟᱞᱮᱭᱟ ᱠᱷᱮᱛ ᱠᱚ ᱯᱟᱴᱟ ᱵᱟᱲᱟ ᱞᱟᱹᱜᱤᱫ᱾ ᱛᱚ ᱱᱚᱜᱼᱚᱭ ᱱᱚᱛᱮ ᱨᱮ ᱛᱷᱚᱲᱟ ᱜᱟᱱ ᱵᱚᱭᱦᱟ ᱫᱟ ᱛᱟᱹᱠᱤᱱ ᱱᱚᱸᱰᱮ ᱠᱤᱱ ᱛᱤᱸᱜᱩ ᱵᱟᱲᱟ ᱠᱟᱱᱟ, ᱱᱩᱠᱤᱱ ᱛᱩᱞᱩᱡ ᱦᱚᱸᱧ ᱧᱟᱯᱟᱢ ᱱᱟᱹᱧ᱾ ᱟᱨ ᱛᱚ ᱥᱮᱛᱟᱜ ᱵᱮᱞᱟ ᱥᱚᱢᱚᱭ ᱠᱟᱱᱛᱮ ᱡᱮᱰᱮᱨ ᱵᱟᱲᱟᱣ ᱠᱟᱱᱟᱞᱮ, ᱨᱮᱭᱟᱲ ᱨᱮᱱᱟᱜ ᱫᱤᱱ ᱦᱚᱸ ᱠᱟᱱᱟ᱾ ᱛᱚ ᱵᱟᱹᱲᱤᱡ ᱦᱚᱸ ᱟᱹᱭᱠᱟᱹᱜ ᱠᱟᱱᱟ ᱛᱷᱚᱲᱟ ᱜᱟᱱ ᱦᱚᱲᱢᱚ ᱠᱚ ᱡᱮᱰᱮᱨ ᱠᱟᱱᱛᱮ᱾ ᱟᱨ ᱱᱤᱛᱚᱜ ᱤᱧ ᱪᱟᱞᱟᱜᱼᱟ ᱛᱷᱚᱲᱟ ᱜᱟᱱ ᱠᱷᱮᱛ ᱠᱚ ᱧᱮᱞ, ᱭᱟᱱᱤ ᱪᱮᱫ ᱠᱚᱞᱮ ᱪᱟᱥᱟ ᱵᱟᱥᱟ ᱠᱷᱮᱛ ᱨᱮ, ᱪᱮᱫᱟᱜ ᱠᱤ ᱟᱞᱮ ᱢᱟ ᱠᱷᱮᱛᱤ ᱵᱟᱞᱟ ᱦᱚᱲ ᱠᱟᱱᱟᱞᱮ, ᱥᱟᱱᱛᱟᱲ ᱥᱚᱢᱟᱡᱽ ᱨᱮᱱ ᱦᱚᱲ ᱠᱟᱱᱟᱞᱮ᱾ ᱛᱚ ᱠᱷᱮᱛᱤ ᱵᱟᱞᱟ ᱦᱚᱲ ᱠᱟᱱᱟᱞᱮ᱾ ᱟᱨ ᱫᱩᱥᱨᱟ ᱠᱟᱛᱷᱟ ᱠᱟᱱᱟ, ᱟᱛᱳ ᱠᱷᱚᱡ ᱞᱮ ᱵᱤᱞᱚᱝ ᱛᱷᱚᱨ, ᱢᱚᱛᱞᱚᱵ ᱟᱛᱳ ᱨᱮᱱ ᱦᱚᱲ ᱠᱟᱱᱟᱞᱮ ᱛᱷᱚᱨ, ᱠᱳᱭ ᱵᱟᱡᱟᱨ ᱨᱮᱱ ᱦᱚᱲ ᱛᱷᱚᱨ ᱵᱟᱝ ᱠᱟᱱᱟᱞᱮ, ᱡᱚ ᱠᱤ ᱡᱟᱦᱟᱱᱟᱜ ᱫᱷᱟᱱᱫᱟ ᱯᱟᱱᱤ ᱥᱮ ᱱᱚᱠᱨᱤ ᱪᱟᱹᱠᱨᱤ ᱵᱟᱞᱟ ᱦᱚᱲ ᱠᱟᱱᱟᱞᱮ, ᱚᱱᱠᱟᱱ ᱠᱟᱛᱷᱟ ᱫᱚ ᱵᱟᱝ ᱠᱟᱱᱟ᱾ ᱛᱚ ᱟᱞᱮ ᱢᱟ ᱠᱷᱮᱛᱤ ᱵᱟᱞᱤ, ᱠᱷᱮᱛᱤ ᱢᱚᱛᱞᱚᱵ ᱠᱷᱮᱛᱤ ᱵᱟᱲᱤ ᱵᱟᱞᱟ ᱦᱚᱲ ᱠᱟᱱᱟᱞᱮ, ᱠᱷᱮᱛᱤ ᱵᱟᱲᱟᱭ ᱛᱮᱞᱮ, ᱭᱟᱱᱤ ᱪᱟᱥᱟ ᱵᱟᱥᱟ ᱵᱟᱲᱟᱭ ᱛᱮᱞᱮ᱾ ᱟᱨ ᱱᱤᱛᱚᱜ ᱤᱧ ᱪᱟᱞᱟᱜᱼᱟ, ᱪᱮᱫ ᱠᱚᱞᱮ ᱨᱚᱦᱚᱭ ᱠᱮᱫᱟᱞᱮ ᱠᱷᱮᱛ ᱠᱚᱨᱮ, ᱚᱱᱟ ᱠᱚᱧ ᱧᱮᱞ ᱟᱹᱜᱩᱭᱟ, ᱛᱤᱱᱟᱹᱜ ᱜᱟᱱ ᱫᱟᱨᱮ ᱠᱟᱱᱟ, ᱟᱨ ᱪᱮᱫ ᱞᱮᱠᱟ ᱢᱟᱱᱮ ᱚᱠᱟ ᱞᱮᱠᱟ ᱦᱩᱭ ᱟᱠᱟᱱᱟ, ᱪᱟᱞᱟᱣ ᱠᱟᱛᱮᱧ ᱡᱚᱛᱚᱣᱟᱜ ᱤᱧ ᱩᱫᱩᱜ ᱯᱮᱭᱟ ᱚᱱᱟ ᱠᱚ᱾ ᱛᱚᱧ ᱢᱚᱱᱰᱷᱟᱜ ᱞᱟᱹᱜᱤᱫ ᱱᱚᱜᱼᱚᱭ ᱱᱤᱛᱚᱜ ᱱᱩᱠᱤᱱ ᱫᱟᱫᱟ ᱴᱷᱮᱱ ᱠᱷᱚᱱ ᱛᱷᱚᱲᱟ ᱜᱟᱱᱤᱧ ᱜᱟᱞᱢᱟᱨᱟᱣ ᱵᱟᱲᱟ ᱠᱮᱫᱟ᱾ ᱟᱨ ᱛᱷᱚᱲᱟ ᱜᱟᱱ ᱱᱚᱜᱼᱚᱭ ᱱᱤᱛᱚᱜ ᱤᱧ ᱢᱚᱱᱰᱷᱟᱣ ᱠᱟᱱᱟ, ᱪᱟᱞᱟᱜ ᱠᱟᱹᱱᱟᱹᱧ ᱠᱷᱮᱛ ᱧᱮᱞ᱾ ᱛᱚ ᱜᱟᱛᱮ ᱠᱚ, ᱟᱜᱟᱨ ᱤᱧᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱛᱚ ᱫᱟᱭᱟ ᱠᱟᱛᱮ ᱥᱟᱵᱥᱠᱨᱟᱭᱤᱵ ᱛᱤᱧ ᱯᱮ, ᱟᱨ ᱪᱮᱱᱮᱞ ᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱛᱤᱧ ᱯᱮ, ᱟᱨ ᱵᱮᱞ ᱟᱭᱠᱚᱱ ᱦᱚᱸ ᱫᱟᱵᱟᱣ ᱯᱮ, ᱟᱨ ᱞᱟᱭᱤᱠ ᱯᱮ, ᱟᱨ ᱵᱷᱤᱰᱤᱭᱳ ᱢᱚᱡᱽ ᱯᱮ ᱧᱮᱞ ᱠᱮᱫ ᱠᱷᱟᱡ ᱥᱮᱭᱟᱨ ᱦᱚᱸ ᱥᱮᱭᱟᱨ ᱛᱟᱵᱚᱱ ᱯᱮ᱾ ᱛᱚ ᱱᱚᱜᱼᱚᱭ ᱱᱤᱛᱚᱜ ᱢᱚᱱᱰᱷᱟᱣ ᱠᱟᱱᱟ ᱠᱷᱮᱛ ᱥᱮᱫ, ᱟᱨ ᱚᱸᱰᱮ ᱪᱟᱞᱟᱣ ᱠᱟᱛᱮᱧ ᱩᱫᱩᱜ ᱯᱮᱭᱟ ᱪᱮᱫ ᱠᱚᱞᱮ ᱨᱚᱦᱚᱭ ᱠᱟᱫᱟᱞᱮ᱾ ᱪᱚᱞᱚ, ᱱᱚᱣᱟᱴᱟᱜ ᱨᱩᱴ ᱛᱮᱧ ᱪᱟᱞᱟᱜ ᱠᱟᱱᱟ᱾ ᱥᱮᱛᱟᱜ ᱵᱮᱞᱟ ᱫᱤᱱ ᱠᱟᱱᱟ ᱱᱤᱛᱚᱜ, ᱢᱚᱴᱟᱢᱩᱴᱤ 7 ᱜᱟᱱ, 7:30 ᱜᱟᱱ ᱵᱟᱡᱟᱜ ᱠᱟᱱᱟ᱾ ᱛᱚ ᱱᱚᱜᱼᱚᱭ ᱛᱤᱧ ᱦᱮᱡ ᱮᱱᱟ ᱠᱷᱮᱛ ᱥᱮᱫ, ᱟᱨ ᱛᱷᱚᱲᱟ ᱜᱟᱱ ᱱᱚᱜᱼᱚᱭ ᱠᱷᱤᱡᱩᱨ ᱫᱟᱨᱮ ᱠᱚ ᱢᱮᱱᱟᱜ ᱵᱟᱲᱟᱣᱟ, ᱟᱨ ᱵᱟᱲᱜᱮ ᱛᱟᱞᱮ ᱚᱱᱮ ᱚᱱᱠᱟ, ᱭᱟᱱᱤ ᱠᱷᱮᱛ ᱠᱚ, ᱵᱟᱲᱜᱮ ᱠᱚ ᱛᱟᱞᱮ, ᱠᱷᱮᱛ ᱠᱚ ᱛᱟᱞᱮ᱾ ᱟᱨ ᱱᱚᱛᱮ ᱨᱮᱫᱚ ᱡᱚᱱᱰᱨᱟ ᱞᱮ ᱪᱟᱥ ᱠᱟᱫᱟᱞᱮ᱾ ᱡᱚᱱᱰᱨᱟ ᱧᱮᱞ ᱯᱮ ᱪᱮᱫ ᱞᱮᱠᱟ, ᱛᱤᱱᱟᱹᱜ ᱢᱚᱡᱽ ᱧᱮᱞᱚᱜ ᱠᱟᱱᱟ, ᱦᱟᱹᱨᱭᱟᱹᱲ ᱜᱮ, ᱛᱤᱱᱟᱹᱜ ᱢᱚᱡᱽ ᱦᱟᱨᱟ ᱵᱟᱲᱟᱣ ᱠᱟᱱᱟ, ᱟᱹᱰᱤ ᱵᱟᱹᱲᱦᱤᱭᱟᱹ ᱜᱮ ᱧᱮᱞᱚᱜ ᱠᱟᱱᱟ᱾ ᱟᱨ ᱡᱟᱥᱴ ᱱᱚᱣᱟᱴᱟᱜ ᱠᱷᱮᱛ ᱠᱷᱚᱱ ᱱᱚᱣᱟ ᱟᱲᱮ ᱨᱮᱱᱟᱜ ᱠᱷᱮᱛ ᱨᱮ ᱟᱹᱞᱩ ᱠᱚᱞᱮ ᱨᱚᱦᱚᱭ ᱠᱮᱫᱟᱞᱮ᱾ ᱟᱨ ᱦᱟᱱᱮ ᱡᱮ ᱧᱮᱞᱚᱜ ᱠᱟᱱᱟ, ᱦᱟᱱᱮ ᱩᱫᱩᱜ ᱯᱮ ᱠᱟᱹᱱᱟᱹᱧ ᱥᱩᱨ ᱧᱚᱜ ᱠᱟᱛᱮ᱾ ᱱᱚᱣᱟ ᱫᱚ ᱧᱮᱞᱚᱜ ᱠᱟᱱᱟ ᱱᱚᱜᱼᱚᱭ, ᱱᱚᱣᱟ ᱫᱚ ᱭᱟᱱᱤ ᱯᱮᱸᱭᱟᱡᱽ ᱠᱟᱱᱟ᱾ ᱟᱹᱵᱷᱤ ᱫᱚ ᱠᱟᱹᱴᱤᱡ ᱜᱮᱭᱟ, ᱴᱷᱤᱠ ᱜᱮᱭᱟ, ᱤᱱᱟᱹᱜ ᱫᱚ ᱵᱟᱝ ᱫᱟᱨᱮ ᱦᱟᱨᱟᱣ ᱠᱟᱱᱟ, ᱠᱟᱹᱴᱤᱡ ᱠᱟᱹᱴᱤᱡ ᱧᱚᱜ ᱠᱟᱱᱟ᱾ ᱟᱨ ᱱᱤᱛᱚᱜ ᱢᱮᱱᱟᱹᱧ ᱟᱹᱞᱩ ᱠᱷᱮᱛ ᱨᱮ᱾ ᱛᱚ ᱱᱚᱜᱼᱚᱭ ᱱᱚᱝᱠᱟ ᱛᱮᱦᱮᱧᱟᱜ ᱪᱟᱥ ᱫᱚ ᱛᱟᱞᱮ ᱱᱚᱜᱼᱚᱭ ᱱᱚᱝᱠᱟ ᱧᱮᱞᱚᱜ ᱠᱟᱱ ᱛᱟᱞᱮᱭᱟ᱾ ᱟᱨ ᱠᱩᱪᱷ ᱫᱤᱱ ᱵᱟᱫ, ᱭᱟᱱᱤ ᱠᱤᱪᱷᱩ ᱫᱤᱱ ᱵᱟᱫ ᱦᱟᱸᱜ ᱱᱚᱣᱟ ᱠᱚ ᱦᱟᱨᱟ ᱦᱟᱸᱜ, ᱞᱟᱹᱴᱩ ᱦᱟᱸᱜ, ᱤᱥᱠᱮ ᱵᱟᱫ ᱦᱟᱸᱜ ᱛᱷᱚᱲᱟ ᱜᱟᱱ ᱱᱚᱣᱟ ᱨᱮᱫᱚ ᱟᱹᱵᱷᱤ ᱫᱚ ᱱᱟᱹᱢᱤ ᱫᱚ ᱱᱟᱹᱢᱤ ᱜᱮᱭᱟ, ᱭᱟᱱᱤ ᱠᱩᱪ ᱥᱩᱨ ᱫᱤᱱ ᱜᱮᱞᱮ ᱯᱟᱴᱟᱣ ᱠᱟᱫᱟᱞᱮ, ᱦᱩᱭᱩᱜ ᱠᱟᱱᱟ ᱢᱤᱫ ᱦᱟᱯᱛᱟ ᱜᱟᱱ ᱯᱟᱴᱟᱣ ᱠᱟᱛᱮ᱾ ᱟᱨ ᱤᱥᱠᱮ ᱵᱟᱫ ᱦᱟᱸᱜ ᱠᱩᱪ ᱫᱤᱱ ᱵᱟᱫ ᱟᱨᱦᱚᱸ, ᱠᱩᱪᱷᱩ ᱫᱤᱱ ᱵᱟᱫ ᱟᱨᱦᱚᱸ ᱱᱚᱣᱟ ᱨᱮ ᱯᱟᱴᱟᱣ ᱡᱟᱹᱨᱩᱲᱟ, ᱫᱟᱜ ᱛᱮ ᱨᱮᱱᱟᱜ ᱡᱟᱹᱨᱩᱲᱟ᱾ ᱛᱚ ᱠᱩᱪᱷ ᱫᱤᱱ ᱵᱟᱫ ᱟᱨᱦᱚᱸ ᱯᱟᱴᱟᱣ ᱦᱩᱭᱩᱜᱼᱟ ᱦᱟᱸᱜ, ᱱᱚᱣᱟ ᱞᱮ ᱯᱟᱴᱟᱣ ᱞᱮ ᱦᱟᱸᱜ᱾ ᱟᱹᱵᱷᱤ ᱫᱚ ᱱᱟᱹᱢᱤ ᱢᱮᱱᱟᱜ ᱦᱟᱛᱟᱲ ᱜᱮᱭᱟ᱾ ᱛᱚ ᱪᱮᱫ ᱠᱚ ᱢᱮᱱᱟ, ᱩᱥᱠᱮ ᱵᱟᱫ ᱡᱚ ᱯᱟᱴᱟᱣ ᱵᱟᱲᱟ ᱠᱟᱛᱮ, ᱩᱥᱠᱮ ᱵᱟᱫ ᱠᱤᱪᱷᱩ ᱫᱤᱱ ᱵᱟᱫ ᱦᱟᱸᱜ ᱱᱚᱣᱟ ᱡᱚᱵ ᱞᱟᱹᱴᱩᱜᱼᱟ, ᱴᱷᱤᱠ ᱜᱮᱭᱟ, ᱞᱟᱹᱴᱩ ᱵᱟᱲᱟ ᱠᱟᱛᱮ ᱛᱚᱵᱮ ᱦᱟᱸᱜ ᱱᱚᱣᱟ ᱫᱚ ᱯᱩᱭᱟᱞᱮ, ᱴᱷᱤᱠ ᱜᱮᱭᱟ᱾ ᱯᱩ ᱵᱟᱲᱟ ᱠᱟᱛᱮ ᱟᱹᱞᱩ ᱠᱚᱞᱮ ᱩᱰᱩᱝ ᱞᱮ, ᱯᱷᱤᱨ ᱯᱮᱸᱭᱟᱡᱽ ᱠᱚ ᱫᱟᱜᱼᱟ, ᱞᱟᱹᱴᱩ ᱦᱟᱨᱟᱜᱼᱟ, ᱩᱥᱠᱮ ᱵᱟᱫ ᱚᱱᱟ ᱠᱚ ᱡᱚᱛᱚ ᱞᱮ ᱯᱩ ᱠᱟᱛᱮ ᱞᱮ ᱩᱰᱩᱝ ᱟᱞᱮ᱾ ᱛᱚ ᱱᱚᱜᱼᱚᱭ ᱱᱚᱝᱠᱟ ᱛᱮᱦᱮᱧ ᱤᱧ ᱦᱮᱡ ᱠᱟᱱᱟ ᱪᱟᱥᱟᱵᱟᱥᱟ ᱧᱮᱞ, ᱟᱨ ᱦᱟᱱᱮ ᱡᱮ ᱧᱮᱞᱚᱜ ᱠᱟᱱᱟ ᱯᱷᱟᱨᱟᱠ ᱧᱚᱜ ᱨᱮ, ᱛᱚ ᱚᱱᱟ ᱦᱚᱸ ᱦᱟᱱᱮ ᱡᱮ ᱯᱮ ᱧᱮᱞᱮᱫ ᱠᱟᱱ ᱯᱮ, ᱭᱟᱱᱤ ᱦᱟᱹᱨᱭᱟᱹᱲ ᱜᱮ, ᱱᱚᱣᱟ ᱡᱚᱱᱰᱨᱟ ᱠᱷᱮᱛ, ᱦᱟᱱᱟ ᱥᱟᱨ ᱨᱮᱱᱟᱜ ᱠᱷᱮᱛ, ᱚᱱᱟ ᱦᱚᱸ ᱯᱮᱸᱭᱟᱡᱽ ᱜᱮ ᱠᱟᱱᱟ, ᱴᱷᱤᱠ ᱜᱮᱭᱟ᱾ ᱛᱚ ᱚᱱᱟ ᱦᱚᱸ ᱯᱮᱸᱭᱟᱡᱽ ᱜᱮ ᱠᱟᱱᱟ᱾ ᱛᱚ ᱚᱱᱟ ᱫᱚ ᱛᱷᱚᱲᱟ ᱞᱟᱹᱴᱩ ᱧᱚᱜ ᱜᱮ ᱧᱮᱞᱚᱜ ᱠᱟᱱᱟ, ᱟᱨ ᱚᱱᱟ ᱫᱚ ᱮᱴᱟᱜ ᱦᱚᱲᱟᱜ ᱠᱟᱱᱟ᱾ ᱟᱞᱮᱣᱟᱜ ᱫᱚ ᱱᱚᱜᱼᱚᱭ ᱫᱚ ᱟᱹᱵᱷᱤ ᱫᱚ ᱠᱟᱹᱴᱤᱡ ᱜᱮᱭᱟ, ᱚᱱᱟ ᱫᱚ ᱮᱴᱟᱜ ᱦᱚᱲᱟᱜ ᱠᱟᱱᱟ᱾ ᱛᱚ ᱪᱮᱫ ᱠᱚ, ᱛᱮᱦᱮᱧᱟᱜ ᱪᱟᱥᱟᱵᱟᱥᱟ ᱫᱚ ᱱᱚᱜᱼᱚᱭ ᱜᱤᱧ ᱩᱫᱩᱜ ᱵᱟᱲᱟ ᱯᱮᱭᱟ᱾ ᱟᱨ ᱪᱮᱫ ᱠᱚ ᱢᱮᱱᱟ, ᱫᱤᱱ ᱛᱮᱦᱮᱧ ᱫᱚ ᱱᱚᱜᱼᱚᱭ ᱱᱚᱝᱠᱟ ᱢᱮᱱᱟᱜ ᱛᱟᱞᱮᱭᱟ, ᱛᱷᱚᱲᱟ ᱥᱮᱛᱟᱜ ᱵᱮᱞᱟ ᱥᱚᱢᱚᱭ ᱠᱟᱱᱟ ᱟᱨ ᱪᱟᱸᱫᱳ ᱦᱚᱸᱭ ᱨᱟᱠᱟᱵ ᱠᱟᱱᱟ᱾ ᱛᱚ ᱥᱟᱯᱷᱟ ᱫᱤᱱ ᱠᱟᱫᱟᱭ, ᱪᱮᱫᱟᱜ ᱠᱤ ᱮᱴᱟᱜ ᱫᱤᱱ ᱞᱮᱠᱟ ᱫᱚ ᱠᱩᱲᱦᱟᱹ ᱫᱚ ᱵᱟᱹᱱᱩᱜᱼᱟ ᱛᱮᱦᱮᱧ ᱫᱚ᱾ ᱟᱨ ᱢᱟᱨᱥᱟᱞ ᱱᱚᱜᱼᱚᱭ ᱱᱚᱝᱠᱟ ᱧᱮᱞᱚᱜ ᱠᱟᱱᱟ ᱛᱟᱭᱱᱚᱢ ᱥᱮᱫ, ᱤᱧ ᱛᱟᱭᱱᱚᱢ ᱥᱮᱫ ᱵᱮᱠᱜᱨᱟᱣᱩᱱᱰ ᱧᱮᱞ ᱯᱮ ᱪᱮᱫ ᱞᱮᱠᱟ ᱧᱮᱞᱚᱜ ᱠᱟᱱᱟ, ᱠᱷᱤᱡᱩᱨ ᱫᱟᱨᱮ ᱠᱚ ᱢᱮᱱᱟᱜᱼᱟ᱾ ᱟᱨ ᱥᱮᱨᱢᱟ ᱦᱚᱸ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ, ᱥᱟᱯᱷᱟ ᱜᱮ ᱧᱮᱞᱚᱜ ᱠᱟᱱᱟ᱾ ᱛᱚ ᱱᱚᱜᱼᱚᱭ ᱱᱚᱝᱠᱟ ᱛᱮᱦᱮᱧᱟᱜ ᱵᱞᱚᱜ ᱫᱚᱧ ᱩᱫᱩᱜ ᱵᱟᱲᱟ ᱟᱯᱮᱭᱟ, ᱪᱮᱫ ᱠᱚᱞᱮ ᱪᱟᱥᱟᱵᱟᱥᱟ ᱠᱟᱫᱟᱞᱮ, ᱚᱱᱟ ᱠᱚ ᱡᱚᱛᱚᱧ ᱩᱫᱩᱜ ᱟᱯᱮᱭᱟ ᱤᱧ᱾ ᱟᱨ ᱪᱮᱫ ᱞᱮᱠᱟ ᱠᱷᱮᱛ ᱠᱚᱨᱮ ᱱᱟᱹᱢᱤ ᱢᱮᱱᱟᱜᱼᱟ, ᱚᱱᱟ ᱠᱚ ᱡᱚᱛᱚᱧ ᱩᱫᱩᱜ ᱟᱯᱮᱭᱟ᱾ ᱟᱜᱟᱨ ᱟᱯᱮ ᱯᱮ ᱪᱟᱥᱟᱵᱟᱥᱟᱜ ᱠᱟᱱ ᱠᱷᱟᱡ, ᱛᱚ ᱠᱚᱢᱮᱱᱴ ᱨᱮ ᱚᱞ ᱛᱟᱵᱚᱱ ᱯᱮ᱾ ᱟᱨ ᱚᱠᱟ ᱠᱷᱚᱡ, ᱢᱚᱛᱞᱚᱵ ᱪᱮᱫ ᱠᱚᱯᱮ ᱪᱟᱥᱟᱵᱟᱥᱟᱜ ᱠᱟᱱᱟ ᱯᱮ, ᱚᱱᱟ ᱠᱚ ᱠᱚᱢᱮᱱᱴ ᱨᱮ ᱞᱟᱹᱭ ᱛᱟᱵᱚᱱ ᱯᱮ᱾ ᱛᱚ ᱟᱞᱮ ᱢᱟ ᱱᱚᱜᱼᱚᱭ ᱱᱚᱝᱠᱟ ᱞᱮ ᱪᱟᱥᱟᱵᱟᱥᱟᱜ ᱠᱟᱱᱟᱞᱮ᱾ ᱛᱚ ᱱᱚᱣᱟ ᱠᱚ ᱪᱟᱥᱟᱵᱟᱥᱟ ᱨᱮᱱᱟᱜ ᱩᱫᱩᱜ ᱵᱟᱲᱟ ᱠᱟᱛᱮ ᱜᱮ ᱱᱚᱜᱼᱚᱭ ᱱᱤᱛᱚᱜ ᱤᱧ ᱢᱚᱸᱰᱷᱟᱜ ᱞᱟᱹᱜᱤᱫ, ᱧᱮᱞ ᱵᱟᱲᱟ ᱠᱟᱛᱮ ᱱᱤᱛᱚᱜ ᱤᱧ ᱨᱩᱣᱟᱹᱲ ᱪᱟᱞᱟᱜ ᱞᱟᱹᱜᱤᱫ ᱚᱲᱟᱜ ᱛᱮ᱾ ᱛᱚ ᱜᱟᱛᱮ ᱠᱚ, ᱟᱜᱟᱨ ᱤᱧᱟᱹᱜ ᱵᱞᱚᱜ ᱯᱮ ᱧᱮᱞᱮᱫ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱤᱧ ᱯᱮ, ᱟᱨ ᱱᱚᱣᱟ ᱵᱷᱤᱰᱤᱭᱳ ᱢᱚᱡᱽ ᱯᱮ ᱧᱮᱞ ᱠᱮᱫ ᱠᱷᱟᱡ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱛᱮᱦᱮᱧᱟᱜ ᱵᱞᱚᱜ ᱫᱚ ᱱᱤᱱᱟᱹᱜ ᱜᱮ, ᱧᱟᱯᱟᱢ ᱱᱮᱠᱥᱴ ᱵᱞᱚᱜ ᱨᱮ, ᱚᱠᱟ ᱡᱮ ᱦᱤᱡᱩᱜ ᱵᱞᱚᱜ ᱠᱟᱱ ᱛᱤᱧᱟᱹ ᱱᱟᱣᱟᱱᱟᱜ ᱵᱞᱚᱜ ᱨᱮ ᱯᱷᱤᱨ ᱧᱟᱯᱟᱢ ᱟᱵᱚᱱ᱾ ᱛᱚ ᱢᱟ ᱡᱚᱛᱚ ᱜᱮ ᱥᱟᱱᱟᱢ ᱠᱚᱜᱮ ᱡᱚᱦᱟᱨ, ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ᱾